ᱥᱚᱥᱨᱚᱡ, ᱢᱟᱱᱮ ᱜᱨᱟᱥᱦᱚᱯᱟᱨ᱾ ᱛᱚ ᱱᱤᱭᱟᱹ ᱢᱩᱵᱷᱤ ᱨᱮᱭᱟᱜ ᱧᱩᱛᱩᱢ ᱥᱚᱥᱨᱚᱡ ᱫᱚ ᱪᱮᱫᱟᱜ ᱦᱩᱭᱱᱟ, ᱚᱱᱟ ᱱᱤᱭᱮ ᱟᱭᱢᱟ ᱦᱚᱲᱟᱜ ᱠᱚᱱᱯᱷᱤᱭᱩᱥᱚᱱ ᱢᱮᱱᱟᱜᱼᱟ᱾ ᱛᱚ ᱛᱮᱦᱮᱧ ᱱᱤᱭᱟᱹ ᱠᱚᱱᱯᱷᱤᱭᱩᱥᱚᱱ ᱵᱚᱱ ᱥᱟᱺᱜᱤᱧᱟ᱾ ᱛᱚ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱤᱧ ᱜᱮ ᱥᱚᱥᱨᱚᱡ ᱢᱩᱵᱷᱤ ᱨᱮᱱ ᱰᱤᱨᱮᱠᱴᱚᱨ ᱫᱚ᱾ ᱟᱭᱢᱟ ᱦᱚᱲ ᱠᱚ ᱢᱮᱱᱫᱟ ᱡᱮ ᱚᱱᱟ ᱢᱩᱵᱷᱤ ᱨᱮ ᱢᱤᱫᱴᱮᱡ ᱰᱟᱭᱞᱚᱜᱽ ᱢᱮᱱᱟᱜᱼᱟ, ᱚᱱᱟ ᱰᱟᱭᱞᱚᱜᱽ ᱠᱷᱚᱡ ᱜᱮ ᱚᱱᱟ ᱥᱚᱥᱨᱚᱡ ᱧᱩᱛᱩᱢ ᱫᱚ ᱦᱮᱡ ᱠᱟᱱᱟ᱾ ᱢᱮᱱᱠᱷᱟᱱ ᱵᱟᱹᱧ ᱛᱟᱦᱮᱱᱟ ᱚᱲᱟᱜ ᱨᱮᱜᱮ᱾ ᱫᱩ ᱪᱟᱞᱟᱜ ᱢᱮ, ᱫᱩ᱾ ᱨᱟᱸᱜᱟᱣ ᱜᱚᱫᱚᱜ ᱤᱧ ᱠᱟᱱᱟ ᱤᱧ᱾ ᱫᱤᱱᱟᱹᱢ ᱦᱤᱞᱳᱜ ᱥᱚᱥᱨᱚᱡ ᱞᱮᱠᱟᱢ ᱫᱚᱱ ᱵᱟᱲᱟᱭᱟ, ᱠᱚᱞᱮᱡᱽ ᱵᱟᱢ ᱪᱟᱞᱟᱜᱼᱟ, ᱠᱟᱹᱢᱤ ᱦᱚᱸ ᱵᱟᱢ ᱠᱟᱹᱢᱤᱭᱟ᱾ ᱪᱮᱫ ᱵᱚᱞᱮᱢ ᱮᱦᱚᱵ ᱠᱟᱫᱟ ᱟᱢ ᱫᱚ, ᱦᱮᱸ? ᱪᱟᱞᱟᱜ ᱢᱮ ᱫᱩ, ᱚᱠᱟᱛᱮᱢ ᱪᱟᱞᱟᱜ ᱠᱟᱱᱟ? ᱢᱮᱱᱠᱷᱟᱱ ᱠᱟᱛᱷᱟ ᱫᱚ ᱦᱩᱭᱱᱟ, ᱢᱩᱵᱷᱤ ᱨᱮᱭᱟᱜ ᱧᱩᱛᱩᱢ ᱠᱷᱚᱡ ᱜᱮ ᱚᱱᱟ ᱰᱟᱭᱞᱚᱜᱽ ᱫᱚ ᱦᱮᱡ ᱠᱟᱱᱟ᱾ ᱛᱚ ᱪᱮᱫᱟᱜ ᱦᱮᱡ ᱮᱱᱟ, ᱚᱱᱟ ᱱᱤᱭᱮ ᱜᱮ ᱛᱮᱦᱮᱧᱟᱜ ᱜᱟᱞᱢᱟᱨᱟᱣ ᱫᱚ᱾ ᱛᱚ ᱟᱵᱚ ᱵᱟᱝᱞᱟ ᱫᱤᱥᱚᱢ ᱨᱮ ᱚᱠᱚᱭ ᱠᱚ ᱢᱮᱱᱟᱜ ᱵᱚᱱ, ᱠᱟᱹᱴᱤᱡ ᱨᱮ ᱥᱠᱩᱞ ᱨᱮ ᱢᱤᱫᱴᱮᱡ ᱯᱟᱲᱦᱟᱣ ᱠᱚ ᱯᱟᱲᱦᱟᱣ ᱵᱚᱱ ᱠᱟᱱ ᱛᱟᱦᱮᱱᱟ᱾ ᱢᱤᱫᱴᱮᱡ ᱥᱴᱳᱨᱤ ᱛᱟᱦᱮᱸ ᱠᱟᱱᱟ ᱡᱮ ᱢᱤᱫᱴᱮᱡ ᱢᱩᱡ ᱟᱨ ᱢᱤᱫᱴᱮᱡ ᱥᱚᱥᱨᱚᱡ ᱠᱟᱹᱦᱱᱤ᱾ ᱛᱚ ᱩᱱᱤ ᱢᱩᱡ ᱫᱚ ᱫᱤᱱᱟᱹᱢ ᱫᱤᱱ ᱠᱟᱹᱢᱤᱭᱟ, ᱟᱭᱢᱟ ᱞᱮᱠᱟᱱᱟᱜ ᱠᱟᱹᱢᱤ, ᱠᱟᱹᱢᱤ ᱵᱚᱞᱛᱮ ᱡᱚᱢᱟᱜ ᱠᱚᱭ ᱥᱮᱸᱫᱽᱨᱟ ᱟᱹᱜᱩᱭᱟ, ᱚᱲᱟᱜ ᱨᱮ ᱟᱹᱜᱩ ᱠᱟᱛᱮᱫ ᱫᱚᱦᱚ ᱡᱟᱣᱨᱟ ᱠᱟᱜᱼᱟᱭ᱾ ᱟᱨ ᱢᱤᱫᱴᱮᱡ ᱥᱚᱥᱨᱚᱡ ᱛᱟᱦᱮᱸ ᱠᱟᱱᱟ, ᱩᱱᱤ ᱫᱚ ᱥᱤᱧ ᱧᱤᱫᱟᱹ ᱠᱷᱟᱹᱞᱤ ᱫᱟᱬᱟ ᱵᱟᱲᱟᱭ, ᱫᱚᱱ ᱵᱟᱲᱟᱭ, ᱚᱱᱠᱟ ᱛᱮᱜᱮ ᱩᱱᱤᱭᱟᱜ ᱫᱤᱱ ᱫᱚ ᱯᱟᱨᱚᱢᱚᱜ ᱠᱟᱱ ᱛᱟᱦᱮᱱᱟ᱾ ᱛᱚ ᱚᱱᱠᱟ ᱚᱱᱠᱟ ᱛᱮᱜᱮ ᱨᱟᱵᱟᱝ ᱥᱚᱢᱚᱭ ᱵᱚᱞᱚᱭᱮᱱᱟ᱾ ᱨᱟᱵᱟᱝ ᱵᱟᱝ ᱫᱚ ᱫᱟᱜ ᱥᱚᱢᱚᱭ, ᱫᱟᱜ ᱥᱤᱡᱮᱱ, ᱵᱟᱹᱧ ᱫᱤᱥᱟᱹᱭᱮᱫᱟ, ᱡᱟᱭᱦᱳᱠ᱾ ᱛᱚ ᱚᱱᱟ ᱥᱚᱢᱚᱭ ᱫᱚ ᱡᱚᱢᱟᱜ ᱫᱚ ᱵᱟᱝ ᱧᱟᱢᱚᱜ ᱠᱟᱱ ᱛᱟᱦᱮᱱᱟ ᱡᱟᱦᱟᱸ ᱠᱚᱨᱮ ᱜᱮ᱾ ᱛᱚ ᱩᱱᱤ ᱢᱩᱡᱟᱜ ᱢᱟ, ᱩᱱᱤ ᱢᱟ ᱞᱟᱦᱟ ᱠᱷᱚᱡ ᱜᱮ ᱡᱚᱢᱟᱜ ᱠᱚᱭ ᱡᱟᱨᱣᱟ ᱥᱟᱢᱴᱟᱣ ᱟᱠᱟᱫ᱾ ᱛᱚ ᱩᱱᱤᱭᱟᱜ ᱫᱚ ᱩᱱ ᱥᱚᱢᱚᱭ ᱫᱚ ᱡᱟᱦᱟᱱ ᱡᱚᱢ ᱨᱮᱭᱟᱜ ᱡᱟᱦᱟᱱ ᱪᱤᱱᱛᱟᱹ ᱜᱮ ᱵᱟᱝ ᱛᱟᱦᱮᱸ ᱠᱟᱱ ᱛᱟᱭᱟ᱾ ᱢᱮᱱᱠᱷᱟᱱ ᱩᱱᱤ ᱥᱚᱥᱨᱚᱡ ᱫᱚ ᱡᱚᱢ ᱵᱟᱭ ᱧᱟᱢᱮᱫ ᱠᱟᱱᱛᱮ ᱢᱩᱡ ᱴᱷᱮᱡ ᱮ ᱪᱟᱞᱟᱣ ᱮᱱᱟ᱾ ᱢᱮᱛᱟᱭ ᱠᱟᱱᱟᱭ, "ᱫᱟᱫᱟᱭᱟ, ᱫᱮᱱ ᱱᱟᱥᱮᱭᱟᱜ ᱡᱚᱢᱟᱜ ᱤᱢᱟᱹᱧ ᱢᱮ, ᱤᱧ ᱟᱹᱰᱤ ᱨᱮᱸᱜᱮᱡ ᱨᱮ ᱢᱤᱱᱟᱹᱧᱟ᱾" ᱟᱫᱚ ᱩᱱᱤ ᱢᱩᱡ ᱫᱚᱭ ᱢᱮᱛᱟᱭ ᱠᱟᱱᱟ, "ᱟᱢ ᱫᱚ ᱠᱟᱹᱢᱤ ᱥᱚᱢᱚᱭ ᱫᱚ ᱵᱟᱢ ᱠᱟᱹᱢᱤᱭᱟ, ᱟᱨ ᱱᱤᱛᱚᱜ ᱴᱷᱮᱠᱟ ᱯᱟᱲᱟᱣ ᱟᱠᱟᱱ ᱛᱟᱢᱟ, ᱱᱤᱛᱚᱜ ᱮᱢ ᱦᱮᱡ ᱠᱟᱱᱟ ᱡᱚᱢᱟᱜ ᱠᱚᱠᱚᱭ, ᱟᱢᱟᱜ ᱠᱟᱹᱢᱤ ᱨᱮᱭᱟᱜ ᱯᱷᱚᱞ ᱜᱮᱢ ᱧᱟᱢ ᱮᱫᱟ ᱱᱤᱛᱚᱜ ᱫᱚ᱾" ᱛᱚ ᱚᱱᱮ ᱚᱱᱠᱟ ᱛᱟᱦᱮᱸ ᱠᱟᱱᱟ ᱥᱴᱳᱨᱤ ᱫᱚ᱾ ᱤᱧ ᱦᱚᱸ ᱢᱚᱡᱽ ᱛᱮᱫᱚ ᱵᱟᱹᱧ ᱫᱤᱥᱟᱹᱭᱮᱫᱟ, ᱠᱟᱹᱴᱤᱡ ᱨᱮᱭᱟᱜ ᱠᱟᱹᱦᱱᱤ᱾ ᱟᱯᱮ ᱤᱱᱰᱤᱭᱟ ᱥᱮᱫ ᱫᱚᱠᱚ ᱯᱟᱲᱦᱟᱣ ᱦᱚᱪᱚᱭ ᱯᱮᱭᱟ ᱥᱮ ᱵᱟᱝ, ᱚᱱᱟ ᱫᱚ ᱵᱟᱹᱧ ᱵᱟᱰᱟᱭᱟ᱾ ᱡᱟᱭᱦᱳᱠ, ᱛᱚ ᱚᱸᱰᱮ ᱠᱷᱚᱡ ᱜᱮ ᱟᱨᱠᱤ, ᱚᱱᱟ ᱥᱴᱳᱨᱤ ᱠᱷᱚᱡ ᱜᱮ ᱤᱱᱥᱯᱟᱭᱟᱨ ᱦᱩᱭ ᱠᱟᱛᱮ ᱱᱚᱣᱟ ᱥᱚᱥᱨᱚᱡ ᱢᱩᱵᱷᱤ ᱫᱚ ᱵᱮᱱᱟᱣ ᱦᱩᱭ ᱠᱟᱱᱟ᱾ ᱢᱩᱵᱷᱤ ᱨᱮ ᱥᱯᱚᱭᱞᱟᱨ ᱫᱚ ᱵᱟᱹᱧ ᱮᱢᱟ, ᱚᱠᱚᱭ ᱠᱚ ᱵᱟᱯᱮ ᱧᱮᱞ ᱠᱟᱜ, ᱧᱮᱞ ᱫᱟᱲᱮᱭᱟᱜ ᱜᱮᱭᱟ ᱯᱮ᱾ ᱟᱹᱰᱤ ᱢᱚᱡᱽ ᱟᱨᱠᱤ, ᱟᱭᱢᱟ ᱥᱳᱥᱟᱞ ᱢᱮᱥᱮᱡᱽ ᱛᱮ ᱯᱮᱨᱮᱡ ᱠᱟᱱᱟ ᱚᱱᱟ ᱢᱩᱵᱷᱤ᱾ ᱢᱟᱛᱨᱚ 27 ᱢᱤᱱᱤᱴ ᱨᱮᱭᱟᱜ ᱢᱩᱵᱷᱤ ᱠᱟᱱᱟ᱾ ᱛᱚ ᱧᱮᱞ ᱫᱟᱲᱮᱭᱟᱜ ᱜᱮᱭᱟ ᱯᱮ, ᱤᱭᱩᱴᱩᱵᱽ ᱨᱮᱯᱮ ᱧᱟᱢᱟ᱾ ᱟᱨ ᱱᱤᱛᱚᱜ ᱚᱱᱟ ᱥᱴᱳᱨᱤ ᱡᱩᱫᱤᱧ ᱮᱠᱥᱯᱞᱮᱱᱮᱥᱚᱱ ᱤᱧ ᱮᱢ ᱞᱮᱠᱷᱟᱡ, ᱯᱩᱨᱟᱹ ᱢᱩᱵᱷᱤ ᱨᱮᱭᱟᱜ ᱥᱯᱚᱭᱞᱟᱨ ᱜᱮ ᱮᱢ ᱦᱩᱭᱩᱜ ᱠᱟᱱᱟ ᱚᱸᱰᱮ᱾ ᱚᱱᱟᱛᱮ ᱟᱨ ᱡᱟᱹᱥᱛᱤ ᱠᱟᱛᱷᱟ ᱫᱚ ᱵᱟᱹᱧ ᱢᱮᱱᱫᱟ᱾ ᱚᱱᱟ ᱱᱤᱭᱟᱹ ᱵᱷᱤᱰᱤᱭᱳ ᱫᱚ ᱟᱨᱠᱤ ᱠᱷᱟᱹᱞᱤ ᱚᱱᱟ ᱥᱚᱥᱨᱚᱡ ᱧᱩᱛᱩᱢ ᱪᱮᱫᱟᱜ ᱦᱮᱡ ᱠᱟᱱᱟ, ᱚᱱᱟ ᱢᱮᱱ ᱦᱚᱪᱚᱭ ᱞᱟᱹᱜᱤᱫ ᱤᱧ ᱵᱮᱱᱟᱣ ᱮᱫᱟ ᱟᱨᱠᱤ᱾ ᱛᱚ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱪᱟᱵᱟᱭᱮᱫᱟ᱾ ᱡᱚᱦᱟᱨ᱾